ᱡᱚᱦᱟᱨ ᱜᱮ ᱜᱟᱛᱮ ᱠᱚ, ᱡᱚᱛᱚ ᱠᱚ ᱥᱟᱹᱜᱩᱱ ᱫᱟᱨᱟᱢ᱾ ᱜᱟᱛᱮ ᱠᱚ, ᱛᱮᱦᱮᱧ ᱫᱚ ᱪᱟᱱᱚᱠᱭᱟ ᱱᱤᱛᱤ ᱟᱹᱜᱩ ᱠᱟᱛᱮᱱᱤᱧ ᱦᱮᱡ ᱥᱮᱴᱮᱨ ᱟᱠᱟᱱᱟ᱾ ᱪᱟᱱᱚᱠᱭᱟ ᱱᱤᱛᱤ ᱫᱚ ᱢᱤᱢᱤᱫ ᱦᱚᱲᱟᱜ ᱡᱤᱭᱚᱱ ᱨᱮ ᱟᱹᱰᱤ ᱜᱮ ᱠᱟᱹᱢᱤᱭᱟᱱᱟ᱾ ᱛᱚᱵᱮ ᱜᱟᱛᱮ ᱠᱚ, ᱚᱠᱛᱮ ᱵᱟᱝ ᱵᱤᱞᱚᱢ ᱠᱟᱛᱮ ᱫᱮᱞᱟ ᱵᱚᱱ ᱟᱸᱡᱚᱢ ᱥᱟᱸᱜᱮᱭ ᱢᱟ᱾ ᱯᱨᱚᱛᱷᱚᱢ ᱱᱟᱢᱵᱟᱨ, ᱵᱤᱱᱟᱹ ᱦᱩᱫᱤᱥ ᱵᱤᱪᱟᱹᱨ ᱛᱮ ᱠᱷᱚᱨᱪᱟᱭᱮᱫ ᱠᱟᱱ ᱡᱟᱦᱟᱸᱭ, ᱡᱟᱦᱟᱸᱭ ᱟᱭᱟᱝ ᱟᱯᱱᱟᱨ ᱚᱲᱟᱜ ᱵᱟᱹᱱᱩᱜ ᱛᱟᱭ, ᱟᱯᱱᱟᱨ ᱮᱨᱟᱭ ᱡᱷᱚᱜᱽᱲᱟᱭᱮ ᱠᱟᱱ ᱡᱟᱦᱟᱸᱭ, ᱟᱨ ᱡᱟᱦᱟᱸᱭ ᱟᱭᱟᱝ ᱟᱪᱟᱨᱚᱱ ᱨᱮᱭᱟᱝ ᱫᱷᱮᱭᱟᱱ ᱵᱟᱭ ᱫᱚᱦᱚᱭ ᱛᱟᱭ, ᱱᱚᱝᱠᱟᱱ ᱦᱚᱲ ᱜᱮ ᱡᱚᱞᱫᱤ ᱠᱚ ᱵᱮᱨᱵᱟᱫᱚᱜᱼᱟ᱾ ᱫᱚᱥᱟᱨ ᱱᱟᱢᱵᱟᱨ, ᱡᱟᱦᱟᱸᱭ ᱫᱷᱚᱱ ᱫᱩᱨᱤᱵᱽ ᱫᱚᱣᱞᱚᱛ ᱟᱨ ᱴᱟᱠᱟ ᱯᱩᱭᱥᱟ, ᱵᱩᱫᱽᱫᱷᱤ ᱜᱮᱭᱟᱱ ᱟᱨᱡᱟᱣ ᱨᱮ ᱥᱮ ᱡᱚᱢ ᱧᱩ ᱨᱮᱦᱚᱸ ᱵᱟᱭ ᱞᱟᱡᱟᱣᱟ, ᱱᱚᱝᱠᱟᱱ ᱦᱚᱲ ᱜᱮ ᱥᱩᱠᱷᱤ ᱨᱮᱠᱚ ᱛᱟᱦᱮᱱᱟ᱾ ᱛᱮᱥᱟᱨ ᱱᱟᱢᱵᱟᱨ, ᱟᱯᱱᱟᱨ ᱦᱚᱸ ᱚᱱᱟ ᱞᱟᱹᱜᱤᱫ ᱯᱟᱪᱷᱛᱟᱣ ᱵᱟᱝ ᱡᱟᱹᱨᱩᱲᱟ, ᱡᱟᱦᱟᱸ ᱫᱚ ᱵᱤᱛᱟᱹᱣ ᱮᱱᱟ, ᱟᱨ ᱵᱷᱚᱵᱤᱥᱭᱚ ᱞᱟᱹᱜᱤᱫ ᱦᱚᱸ ᱪᱤᱱᱛᱟᱹ ᱫᱚ ᱵᱟᱝ ᱞᱟᱹᱠᱛᱤᱭᱟᱱᱟ᱾ ᱵᱤᱵᱮᱠ ᱵᱩᱫᱽᱫᱷᱤ ᱛᱟᱦᱮᱱᱟᱱ ᱦᱚᱲ ᱫᱚ ᱠᱮᱵᱚᱞ ᱵᱚᱨᱛᱚᱢᱟᱱ ᱨᱮᱜᱮ ᱡᱤᱭᱚᱱ ᱫᱚᱠᱚ ᱠᱷᱟᱸᱰᱟᱣᱟ᱾ ᱛᱮᱥᱟᱨ ᱱᱚᱢᱵᱚᱨ, ᱡᱩᱫᱤ ᱟᱢ ᱡᱟᱦᱟᱸᱭ ᱴᱷᱮᱱ ᱡᱟᱦᱟᱱᱟᱜ ᱧᱟᱢ ᱥᱟᱱᱟᱢ ᱠᱟᱱᱟ, ᱛᱚ ᱩᱱᱤ ᱠᱩᱥᱤᱜ ᱞᱮᱠᱟᱱ ᱠᱟᱛᱷᱟ ᱨᱚᱲ ᱦᱩᱭ ᱟᱢᱟ᱾ ᱡᱟᱦᱟᱸᱭ ᱯᱟᱨᱥᱚᱱ ᱥᱮ ᱡᱟᱦᱟᱸᱭ ᱦᱚᱲ ᱟᱯᱱᱟᱨ ᱚᱲᱟᱜ ᱨᱮᱱ ᱦᱚᱲ ᱴᱷᱮᱱ ᱟᱨ ᱵᱟᱝ ᱮᱴᱟᱜ ᱦᱚᱲ ᱴᱷᱮᱱ ᱟᱥᱟᱭ ᱫᱚᱦᱚᱭᱟ, ᱩᱱᱤ ᱫᱚ ᱵᱚᱛᱚᱨ ᱟᱨ ᱫᱩᱠ ᱪᱷᱟᱲᱟ ᱪᱮᱫ ᱦᱚᱸ ᱵᱟᱭ ᱧᱟᱢᱟ᱾ ᱟᱸᱥ ᱛᱟᱦᱮᱱ ᱜᱮ ᱫᱩᱠ ᱨᱮᱭᱟᱜ ᱢᱩᱞ ᱫᱚ ᱠᱟᱱᱟ᱾ ᱡᱟᱦᱟᱸᱭ ᱥᱩᱠ ᱧᱟᱢ ᱥᱟᱱᱟᱭᱮᱫᱮ ᱠᱟᱱ, ᱛᱚ ᱟᱥᱟ ᱫᱚ ᱱᱤᱦᱟᱹᱛᱤ ᱵᱟᱹᱜᱤ ᱦᱩᱭᱩᱜ ᱛᱟᱭᱟ᱾ ᱡᱟᱦᱟᱸᱭ ᱵᱷᱚᱵᱤᱥᱭᱚ ᱞᱟᱜᱟᱱ ᱛᱮᱭᱟᱨᱮ ᱛᱟᱦᱮᱱᱟ ᱟᱨ ᱡᱟᱦᱟᱸ ᱞᱮᱠᱟᱱ ᱯᱚᱨᱤᱥᱛᱷᱤᱛᱤ ᱨᱮᱜᱮ ᱦᱩᱥᱤᱭᱟᱹᱨ ᱥᱟᱺᱦᱤᱡ ᱮ ᱢᱚᱠᱟᱵᱟᱞᱟᱭᱟ, ᱱᱚᱝᱠᱟ ᱞᱮᱠᱟᱱ ᱦᱚᱲ ᱜᱮ ᱥᱩᱠᱷᱤ ᱨᱮᱠᱚ ᱛᱟᱦᱮᱱᱟ᱾ ᱢᱮᱱᱠᱷᱟᱱ ᱡᱟᱦᱟᱸᱭ ᱱᱟᱥᱤᱵ ᱥᱟᱦᱟᱨᱟ ᱛᱮ ᱪᱟᱞᱟᱜᱼᱟ, ᱱᱚᱝᱠᱟ ᱞᱮᱠᱟᱱ ᱦᱚᱲ ᱜᱮᱠᱚ ᱵᱮᱨᱵᱟᱫᱚᱜᱼᱟ᱾ ᱱᱤᱝᱠᱟ ᱜᱮ, ᱫᱚᱦᱲᱟ ᱮᱯᱤᱥᱳᱰ ᱨᱮ ᱟᱨᱦᱚᱸ ᱵᱚᱱ ᱧᱟᱯᱟᱢᱟ᱾ ᱢᱟ ᱮᱱᱠᱷᱟᱱ ᱡᱚᱛᱚ ᱠᱚ ᱵᱤᱫᱟᱹᱭ ᱡᱚᱦᱟᱨ᱾